ᱚᱣᱟᱱ ᱱᱮᱥᱚᱱ ᱚᱣᱟᱱ ᱤᱞᱮᱠᱥᱚᱱ ᱨᱮᱭᱟᱜ ᱠᱟᱛᱷᱟ ᱱᱟᱦᱟᱜ ᱚᱠᱛᱚ ᱨᱮ ᱟᱨᱦᱚᱸ ᱱᱟᱣᱟ ᱛᱮ ᱟᱸᱡᱚᱢᱚᱜ ᱠᱟᱱᱟ᱾ ᱛᱚᱵᱮ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱵᱷᱟᱨᱚᱛ ᱫᱤᱥᱚᱢ ᱨᱮᱭᱟᱜ ᱤᱛᱤᱦᱟᱥ ᱧᱮᱞ ᱞᱮᱠᱷᱟᱱ ᱚᱣᱟᱱ ᱱᱮᱥᱚᱱ ᱚᱣᱟᱱ ᱤᱞᱮᱠᱥᱚᱱ ᱟᱨ ᱵᱟᱝ ᱚᱣᱟᱱ ᱱᱮᱥᱚᱱ ᱚᱣᱟᱱ ᱵᱷᱳᱴ ᱨᱮᱭᱟᱜ ᱵᱮᱵᱚᱥᱛᱷᱟ ᱠᱤᱱᱛᱩ ᱱᱟᱣᱟ ᱛᱮ ᱟᱸᱡᱚᱢᱚᱜ ᱠᱟᱱᱟ ᱥᱮ ᱱᱟᱣᱟ ᱛᱮ ᱦᱩᱭᱩᱜ ᱠᱟᱱᱟ, ᱱᱚᱝᱠᱟ ᱫᱚ ᱵᱟᱝ ᱠᱟᱱᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮ ᱡᱚᱠᱷᱚᱱ ᱯᱩᱭᱞᱩ ᱡᱮᱱᱟᱨᱮᱞ ᱤᱞᱮᱠᱥᱚᱱ ᱦᱩᱭ ᱞᱮᱱᱟ 1952 ᱨᱮ, ᱩᱱ ᱚᱠᱛᱚ ᱠᱤᱱᱛᱩ ᱚᱣᱟᱱ ᱱᱮᱥᱚᱱ ᱚᱣᱟᱱ ᱤᱞᱮᱠᱥᱚᱱ ᱨᱮᱭᱟᱜ ᱵᱮᱵᱚᱥᱛᱷᱟ ᱛᱟᱦᱮᱸ ᱠᱟᱱᱟ, ᱟᱨ ᱚᱱᱟ ᱛᱟᱦᱮᱸ ᱠᱟᱱᱟ 1967 ᱥᱟᱞ ᱦᱟᱹᱵᱤᱡ ᱛᱮ᱾ ᱢᱮᱱᱠᱷᱟᱱ ᱯᱚᱨᱚᱵᱚᱨᱛᱤ ᱠᱷᱮᱛᱨᱮ ᱥᱮ ᱯᱚᱨᱚᱵᱚᱨᱛᱤ ᱚᱠᱛᱚ ᱨᱮ ᱟᱹᱰᱤᱜᱟᱱ ᱯᱚᱨᱤᱥᱛᱷᱤᱛᱤ ᱦᱟᱱᱛᱮ ᱱᱟᱛᱮ ᱠᱷᱟᱹᱛᱤᱨ ᱚᱱᱟ ᱵᱮᱵᱚᱥᱛᱷᱟ ᱨᱟᱹᱯᱩᱫ ᱞᱮᱱᱟ ᱟᱨ ᱞᱳᱠᱥᱚᱵᱷᱟ ᱟᱨ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱ ᱥᱚᱵᱷᱟ ᱵᱷᱳᱴ ᱦᱚᱸ ᱡᱩᱫᱟᱹ ᱡᱩᱫᱟᱹ ᱥᱚᱢᱚᱭ ᱨᱮ ᱦᱩᱭ ᱞᱮᱱᱟ᱾ ᱛᱚᱵᱮ ᱱᱟᱦᱟᱜ ᱚᱠᱛᱚ ᱨᱮ ᱚᱣᱟᱱ ᱱᱮᱥᱚᱱ ᱚᱣᱟᱱ ᱤᱞᱮᱠᱥᱚᱱ ᱨᱮᱭᱟᱜ ᱠᱟᱛᱷᱟ ᱱᱟᱣᱟ ᱛᱮ ᱟᱸᱡᱚᱢᱚᱜ ᱠᱟᱱᱟ, ᱚᱱᱟ ᱨᱮᱭᱟᱜ ᱵᱟᱨᱭᱟ ᱵᱤᱥᱚᱭ᱾ ᱯᱩᱭᱞᱩ ᱫᱚ ᱦᱩᱭᱩᱜ ᱠᱟᱱᱟ, ᱞᱳᱠᱥᱚᱵᱷᱟ ᱨᱮᱱ ᱥᱚᱝᱥᱚᱫ ᱵᱤᱥᱚᱭᱚᱠ ᱢᱚᱱᱛᱨᱤ ᱯᱨᱚᱦᱞᱟᱫ ᱡᱳᱥᱤ ᱢᱤᱫᱴᱟᱝ ᱵᱤᱥᱮᱥ ᱚᱫᱷᱤᱵᱮᱥᱚᱱᱮ ᱦᱚᱦᱚ ᱟᱠᱟᱫᱼᱟ 18 ᱥᱮᱯᱴᱮᱢᱵᱚᱨ ᱨᱮ, ᱟᱨ ᱚᱱᱟ ᱚᱫᱷᱤᱵᱮᱥᱚᱱ ᱛᱟᱞᱟ ᱛᱮᱜᱮ ᱚᱣᱟᱱ ᱱᱮᱥᱚᱱ ᱚᱣᱟᱱ ᱤᱞᱮᱠᱥᱚᱱ ᱨᱮᱭᱟᱜ ᱠᱟᱛᱷᱟ ᱪᱟᱨᱪᱟ ᱦᱩᱭ ᱫᱟᱲᱮᱭᱟᱜᱼᱟ ᱟᱨ ᱚᱣᱟᱱ ᱱᱮᱥᱚᱱ ᱚᱣᱟᱱ ᱤᱞᱮᱠᱥᱚᱱ ᱵᱟᱨᱮᱛᱮ ᱪᱟᱨᱪᱟ ᱛᱟᱭᱚᱢ ᱵᱤᱞ ᱦᱚᱸᱭ ᱯᱟᱥ ᱫᱟᱲᱮᱭᱟᱜᱼᱟ ᱠᱮᱱᱫᱨᱤᱭᱚ ᱥᱚᱨᱠᱟᱨ᱾ ᱟᱨ ᱫᱚᱥᱟᱨ ᱫᱚ ᱦᱩᱭᱩᱜ ᱠᱟᱱᱟ, ᱦᱟᱞᱮ ᱜᱮ ᱠᱮᱱᱫᱨᱤᱭᱚ ᱥᱚᱨᱠᱟᱨ ᱢᱤᱫ ᱠᱚᱢᱤᱴᱤ ᱛᱮᱭᱟᱨ ᱟᱠᱟᱫᱟ, ᱡᱟᱦᱟᱸ ᱫᱚ ᱚᱣᱟᱱ ᱱᱮᱥᱚᱱ ᱚᱣᱟᱱ ᱤᱞᱮᱠᱥᱚᱱ ᱤᱫᱤ ᱠᱟᱛᱮ ᱵᱤᱵᱷᱤᱱᱱᱚ ᱵᱤᱥᱚᱭ ᱛᱚᱫᱟᱨᱚᱠᱤ ᱥᱮ ᱚᱣᱟᱱ ᱱᱮᱥᱚᱱ ᱚᱣᱟᱱ ᱤᱞᱮᱠᱥᱚᱱ ᱵᱮᱵᱚᱥᱛᱷᱟ ᱪᱤᱠᱟᱛᱮ ᱱᱟᱯᱟᱭᱚᱜᱼᱟ, ᱪᱤᱠᱟᱛᱮ ᱠᱚᱨᱟᱣ ᱜᱟᱱᱚᱜᱼᱟ, ᱱᱚᱣᱟ ᱤᱫᱤ ᱠᱟᱛᱮ ᱢᱤᱫᱴᱟᱝ ᱠᱚᱢᱤᱴᱤ ᱛᱮᱭᱟᱨ ᱟᱠᱟᱫᱟ᱾ ᱟᱨ ᱚᱱᱟ ᱠᱚᱢᱤᱴᱤ ᱨᱮᱱ ᱯᱨᱚᱫᱷᱟᱱ ᱞᱮᱠᱟᱛᱮ ᱢᱮᱱᱟᱭ ᱟᱠᱟᱫᱮᱭᱟ ᱫᱤᱥᱚᱢ ᱨᱮᱱ ᱢᱟᱨᱮ ᱨᱟᱥᱴᱨᱚᱯᱚᱛᱤ ᱨᱟᱢᱱᱟᱛᱷ ᱠᱳᱵᱤᱱᱫ᱾ ᱛᱚᱵᱮ ᱚᱱᱟ ᱠᱚᱢᱤᱴᱤ ᱨᱮ ᱟᱴ ᱜᱚᱴᱟᱝ ᱥᱚᱫᱚᱥᱥᱚ ᱢᱮᱱᱟᱜ ᱟᱠᱟᱫ ᱠᱚᱣᱟ᱾ ᱯᱨᱚᱫᱷᱟᱱ ᱞᱮᱠᱟᱛᱮ ᱢᱮᱱᱟᱭ ᱟᱠᱟᱫᱮᱭᱟ ᱨᱟᱢᱱᱟᱛᱷ ᱠᱳᱵᱤᱱᱫ, ᱚᱢᱤᱛ ᱥᱟᱦ, ᱚᱫᱷᱤᱨ ᱨᱚᱧᱡᱚᱱ ᱪᱳᱣᱫᱷᱩᱨᱤ, ᱦᱚᱨᱤᱥ ᱥᱟᱞᱵᱷᱮ, ᱮ ᱠᱮ ᱥᱤᱝ, ᱥᱩᱵᱷᱟᱥ ᱠᱟᱥᱥᱟᱯ, ᱥᱚᱧᱡᱚᱭ ᱠᱳᱴᱷᱟᱨᱤ, ᱜᱳᱞᱟᱢ ᱱᱚᱵᱤ ᱟᱡᱟᱫ᱾ ᱱᱩᱠᱩ ᱠᱚ ᱟᱛᱮ ᱢᱤᱫ ᱠᱚᱢᱤᱴᱤ ᱛᱮᱭᱟᱨ ᱟᱠᱟᱱᱟ ᱟᱨ ᱚᱱᱟ ᱠᱚᱢᱤᱴᱤᱭᱟᱜ ᱠᱟᱹᱢᱤ ᱜᱮ ᱦᱩᱭᱩᱜ ᱠᱟᱱᱟ ᱚᱣᱟᱱ ᱱᱮᱥᱚᱱ ᱚᱣᱟᱱ ᱤᱞᱮᱠᱥᱚᱱ ᱵᱮᱵᱚᱥᱛᱷᱟ ᱥᱚᱨᱠᱟᱨ ᱪᱤᱠᱟᱛᱮᱭ ᱪᱟᱹᱞᱩᱭᱟ ᱥᱮ ᱚᱠᱟ ᱞᱮᱠᱟᱛᱮ ᱪᱟᱹᱞᱩ ᱞᱮᱠᱷᱟᱱ ᱥᱮ ᱚᱠᱟ ᱞᱮᱠᱟᱛᱮ ᱠᱚᱨᱟᱣ ᱞᱮᱠᱷᱟᱱ ᱱᱟᱯᱟᱭᱚᱜᱼᱟ, ᱱᱚᱣᱟ ᱤᱫᱤ ᱠᱟᱛᱮ ᱨᱤᱯᱳᱨᱴ ᱠᱚ ᱛᱮᱭᱟᱨᱟ ᱚᱱᱟ ᱠᱚᱢᱤᱴᱤ ᱨᱮᱱ ᱢᱮᱢᱵᱟᱨ ᱠᱚ᱾ ᱛᱚᱵᱮ ᱱᱚᱣᱟ ᱚᱣᱟᱱ ᱱᱮᱥᱚᱱ ᱚᱣᱟᱱ ᱤᱞᱮᱠᱥᱚᱱ ᱵᱮᱵᱚᱥᱛᱷᱟ ᱪᱟᱹᱞᱩ ᱯᱚᱠᱠᱷᱮ ᱨᱮ ᱥᱮ ᱵᱤᱯᱚᱠᱠᱷᱮ ᱨᱮ ᱟᱹᱰᱤᱜᱟᱱ ᱡᱩᱠᱛᱤ ᱠᱚ ᱩᱫᱩᱜ ᱟᱠᱟᱫᱟ ᱥᱚᱨᱠᱟᱨ ᱯᱚᱠᱠᱷᱚ ᱨᱮᱱ ᱦᱚᱲ ᱟᱨ ᱵᱤᱨᱳᱫᱷᱤ ᱯᱚᱠᱠᱷᱚ ᱨᱮᱱ ᱦᱚᱲ ᱦᱚᱸ᱾ ᱛᱚᱵᱮ ᱱᱚᱣᱟ ᱚᱣᱟᱱ ᱱᱮᱥᱚᱱ ᱚᱣᱟᱱ ᱤᱞᱮᱠᱥᱚᱱ ᱵᱮᱵᱚᱥᱛᱷᱟ ᱯᱚᱠᱠᱷᱮ ᱨᱮ ᱥᱚᱨᱠᱟᱨ ᱯᱟᱥᱴᱟ ᱨᱮᱱ ᱦᱚᱲ ᱪᱮᱫ ᱪᱮᱫ ᱡᱩᱠᱛᱤ ᱠᱚ ᱮᱢ ᱟᱠᱟᱫᱟ? ᱯᱩᱭᱞᱩ ᱡᱩᱠᱛᱤ ᱞᱮᱠᱟᱛᱮ ᱦᱩᱭᱩᱜ ᱠᱟᱱᱟ ᱥᱚᱨᱠᱟᱨᱟᱜ ᱠᱟᱹᱣᱰᱤ ᱟᱹᱨᱤ ᱵᱟᱧᱪᱟᱣ, ᱢᱮᱱᱫᱚ ᱠᱷᱚᱨᱚᱪ ᱵᱟᱧᱪᱟᱣ᱾ ᱟᱵᱚ ᱫᱤᱥᱚᱢ ᱨᱮ ᱵᱷᱳᱴ ᱵᱮᱵᱚᱥᱛᱷᱟ ᱱᱚᱝᱠᱟ ᱢᱮᱱᱟᱜ ᱟᱠᱟᱫᱟ, ᱞᱳᱠᱥᱚᱵᱷᱟ ᱥᱟᱶᱛᱮ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱ ᱥᱚᱵᱷᱟ ᱵᱟᱪᱷᱱᱟᱣ ᱡᱩᱫᱟᱹ ᱡᱩᱫᱟᱹ ᱥᱚᱢᱚᱭ ᱨᱮ ᱦᱩᱭᱩᱜᱼᱟ᱾ ᱡᱩᱫᱤᱭᱳ ᱢᱤᱫ ᱵᱟᱨ ᱨᱟᱡᱽᱡᱚ ᱨᱮ ᱞᱳᱠᱥᱚᱵᱷᱟ ᱥᱟᱶᱛᱮ ᱵᱤᱫᱷᱟᱱᱥᱚᱵᱷᱟ ᱵᱟᱪᱷᱱᱟᱣ ᱢᱤᱫ ᱚᱠᱛᱚ ᱨᱮ ᱦᱩᱭᱩᱜ ᱠᱟᱱᱟ, ᱢᱮᱱᱠᱷᱟᱱ ᱵᱮᱥᱤᱨ ᱵᱷᱟᱜᱽ ᱠᱷᱮᱛᱨᱮ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱᱥᱚᱵᱷᱟ ᱵᱟᱪᱷᱱᱟᱣ ᱵᱷᱮᱜᱟᱨ ᱵᱷᱮᱜᱟᱨ ᱥᱚᱢᱚᱭ ᱨᱮᱜᱮ ᱦᱩᱭᱩᱜᱼᱟ᱾ ᱟᱨ ᱱᱚᱣᱟ ᱵᱷᱮᱜᱟᱨ ᱵᱷᱮᱜᱟᱨ ᱥᱚᱢᱚᱭ ᱨᱮ ᱦᱩᱭᱩᱜ ᱠᱷᱟᱹᱛᱤᱨ ᱥᱚᱨᱠᱟᱨᱟᱜ ᱟᱹᱰᱤᱜᱟᱱ ᱴᱟᱠᱟ ᱱᱚᱥᱴᱚᱜ ᱠᱟᱱᱟ᱾ ᱢᱮᱱᱫᱚ ᱵᱷᱳᱴ ᱵᱟᱪᱷᱱᱟᱣ ᱠᱷᱟᱹᱛᱤᱨ ᱥᱚᱨᱠᱟᱨᱟᱜ ᱟᱹᱰᱤᱜᱟᱱ ᱴᱟᱠᱟ ᱠᱷᱚᱨᱚᱪᱚᱜ ᱠᱟᱱᱟ ᱵᱷᱳᱴ ᱠᱚᱨᱟᱣ ᱞᱟᱹᱜᱤᱫ ᱛᱮ᱾ ᱛᱚ ᱱᱚᱣᱟ ᱢᱤᱫ ᱥᱟᱶᱛᱮ, ᱢᱮᱱᱫᱚ ᱞᱳᱠᱥᱚᱵᱷᱟ ᱵᱟᱪᱷᱱᱟᱣ ᱥᱟᱶᱛᱮ ᱡᱩᱫᱤ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱᱥᱚᱵᱷᱟ ᱵᱟᱪᱷᱱᱟᱣ ᱦᱚᱸ ᱡᱩᱫᱤ ᱠᱚᱨᱟᱣ ᱜᱟᱱ ᱞᱮᱱᱠᱷᱟᱱ ᱥᱚᱨᱠᱟᱨᱟᱜ ᱟᱹᱰᱤᱜᱟᱱ ᱴᱟᱠᱟ ᱵᱟᱧᱪᱟᱜᱼᱟ᱾ ᱫᱚᱥᱟᱨ ᱠᱟᱨᱚᱱ ᱞᱮᱠᱟᱛᱮ ᱦᱩᱭᱩᱜ ᱠᱟᱱᱟ ᱥᱚᱨᱠᱟᱨᱟᱜ ᱠᱟᱹᱢᱤ ᱨᱮ ᱵᱟᱫᱷᱟ᱾ ᱞᱳᱠᱥᱚᱵᱷᱟ ᱵᱟᱪᱷᱱᱟᱣ ᱡᱟᱦᱟᱸ ᱚᱠᱛᱚ ᱦᱩᱭᱩᱜᱼᱟ ᱥᱮ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱᱥᱚᱵᱷᱟ ᱵᱟᱪᱷᱱᱟᱣ ᱦᱩᱭᱩᱜᱼᱟ ᱥᱮ ᱥᱟᱶ ᱥᱟᱶᱛᱮ ᱯᱚᱧᱪᱟᱭᱮᱛ ᱵᱟᱪᱷᱱᱟᱣ, ᱢᱤᱭᱩᱱᱤᱥᱤᱯᱟᱞ ᱠᱚᱨᱯᱳᱨᱮᱥᱚᱱ ᱨᱮᱭᱟᱜ ᱵᱟᱪᱷᱱᱟᱣ ᱠᱚ ᱢᱮᱱᱟᱜ ᱟᱠᱟᱫᱟ᱾ ᱱᱚᱣᱟ ᱠᱚ ᱵᱟᱪᱷᱱᱟᱣ ᱠᱷᱟᱹᱛᱤᱨ ᱠᱤᱱᱛᱩ ᱥᱚᱨᱠᱟᱨᱟᱜ ᱩᱛᱱᱟᱹᱣ ᱟᱱᱟᱝ ᱠᱟᱹᱢᱤ ᱨᱮ, ᱢᱮᱱᱫᱚ ᱩᱱᱱᱚᱭᱚᱱᱢᱩᱞᱚᱠ ᱡᱟᱦᱟᱸ ᱛᱤᱱᱟᱹᱜ ᱠᱟᱹᱢᱤ ᱠᱚ ᱢᱮᱱᱟᱜ ᱟᱠᱟᱫᱟ, ᱚᱱᱟ ᱠᱚ ᱠᱟᱹᱢᱤ ᱨᱮ ᱵᱟᱫᱷᱟ ᱥᱨᱤᱥᱴᱤᱜ ᱠᱟᱱᱟ᱾ ᱢᱮᱱᱫᱚ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱᱥᱚᱵᱷᱟ ᱵᱟᱪᱷᱱᱟᱣ ᱡᱚᱠᱷᱚᱱ ᱰᱤᱠᱞᱟᱨᱚᱜᱼᱟ ᱥᱮ ᱯᱚᱧᱪᱟᱭᱮᱛ ᱵᱟᱪᱷᱱᱟᱣ ᱥᱮ ᱢᱤᱭᱩᱱᱤᱥᱤᱯᱟᱞ ᱠᱚᱨᱯᱳᱨᱮᱥᱚᱱ ᱨᱮᱭᱟᱜ ᱵᱟᱪᱷᱱᱟᱣ ᱠᱚ ᱡᱚᱠᱷᱚᱱ ᱜᱷᱳᱥᱚᱱᱟᱜᱼᱟ, ᱚᱱᱟ ᱜᱷᱳᱥᱚᱱᱟ ᱥᱟᱶ ᱥᱟᱶᱛᱮ ᱠᱤᱱᱛᱩ ᱢᱚᱰᱮᱞ ᱠᱳᱰ ᱚᱯᱷ ᱠᱚᱱᱰᱟᱠᱴ, ᱢᱮᱱᱫᱚ ᱱᱤᱨᱵᱟᱪᱚᱱ ᱨᱮᱭᱟᱜ ᱟᱪᱟᱨ ᱥᱚᱝᱦᱤᱛᱟ ᱞᱟᱹᱜᱩᱜᱼᱟ᱾ ᱟᱨ ᱚᱱᱟ ᱞᱟᱹᱜᱩ ᱞᱮᱱᱠᱷᱟᱱ ᱥᱚᱨᱠᱟᱨᱟᱜ ᱩᱛᱱᱟᱹᱣ ᱟᱱᱟᱝ ᱠᱟᱹᱢᱤ ᱠᱚᱨᱮ ᱵᱟᱫᱷᱟ ᱥᱨᱤᱥᱴᱤᱜᱼᱟ᱾ ᱥᱚᱨᱠᱟᱨ ᱱᱟᱣᱟ ᱯᱨᱚᱠᱚᱞᱯᱚ ᱵᱟᱝ ᱮ ᱩᱪᱷᱟᱹᱱ ᱫᱟᱲᱮᱭᱟᱜᱼᱟ ᱩᱱ ᱚᱠᱛᱚ ᱨᱮ, ᱥᱮ ᱡᱟᱦᱟᱸ ᱛᱤᱱᱟᱹᱜ ᱢᱤᱫᱴᱟᱝ ᱠᱟᱹᱢᱤ ᱯᱨᱚᱠᱚᱞᱯᱚ ᱪᱟᱞᱟᱜ ᱠᱟᱱᱟ ᱥᱚᱨᱠᱟᱨ ᱦᱚᱛᱮᱡ ᱛᱮ, ᱚᱱᱟ ᱠᱟᱹᱢᱤ ᱦᱚᱸ ᱠᱤᱱᱛᱩ ᱢᱚᱰᱮᱞ ᱠᱳᱰ ᱚᱯᱷ ᱠᱚᱱᱰᱟᱠᱴ ᱡᱚᱠᱷᱚᱱ ᱞᱟᱹᱜᱩ ᱛᱟᱦᱮᱱᱟ, ᱚᱱᱟ ᱠᱟᱹᱢᱤ ᱨᱮ ᱠᱤᱱᱛᱩ ᱛᱚᱠᱷᱚᱱ ᱵᱚᱱᱫ ᱦᱟᱛᱟᱲ ᱦᱩᱭᱩᱜ ᱛᱟᱭᱟ᱾ ᱛᱟᱦᱚᱞᱮ ᱱᱚᱰᱮ ᱥᱚᱨᱠᱟᱨᱟᱜ ᱩᱱᱱᱚᱭᱚᱱᱢᱩᱞᱚᱠ ᱠᱟᱹᱢᱤ ᱨᱮ ᱵᱟᱫᱷᱟ ᱥᱨᱤᱥᱴᱤᱜ ᱠᱟᱱᱟ, ᱡᱚᱱᱚᱜᱚᱱ ᱴᱷᱤᱠ ᱢᱚᱛᱚ ᱯᱚᱨᱤᱥᱮᱵᱟ ᱵᱟᱝ ᱠᱚ ᱧᱟᱢᱮᱜᱼᱟ᱾ ᱥᱚᱨᱠᱟᱨᱟᱜ ᱩᱱᱱᱚᱭᱚᱱᱢᱩᱞᱚᱠ ᱠᱟᱹᱢᱤ ᱦᱚᱨᱟ ᱴᱷᱤᱠ ᱢᱚᱛᱚ ᱦᱩᱭᱩᱜ ᱞᱟᱹᱜᱤᱫ ᱛᱮᱜᱮ ᱥᱮ ᱡᱚᱱᱚᱜᱚᱱ ᱱᱟᱯᱟᱭ ᱥᱟᱺᱦᱤᱡ ᱥᱚᱨᱠᱟᱨᱤ ᱵᱮᱵᱚᱥᱛᱷᱟ ᱨᱮᱭᱟᱜ ᱯᱚᱨᱤᱥᱮᱵᱟ ᱠᱚ ᱧᱟᱢ ᱢᱟ, ᱚᱱᱟ ᱠᱷᱟᱹᱛᱤᱨ ᱜᱮ ᱚᱣᱟᱱ ᱱᱮᱥᱚᱱ ᱚᱣᱟᱱ ᱵᱷᱳᱴ ᱨᱮᱭᱟᱜ ᱠᱟᱛᱷᱟ ᱫᱚ ᱨᱟᱠᱟᱵ ᱦᱤᱡᱩᱜ ᱠᱟᱱᱟ᱾ ᱚᱣᱟᱱ ᱱᱮᱥᱚᱱ ᱚᱣᱟᱱ ᱵᱷᱳᱴ ᱵᱮᱵᱚᱥᱛᱷᱟ ᱯᱚᱠᱠᱷᱮ ᱨᱮ ᱛᱮᱥᱟᱨ ᱡᱩᱠᱛᱤ ᱦᱩᱭᱩᱜ ᱠᱟᱱᱟ ᱵᱷᱳᱴᱟᱨ ᱴᱟᱨᱱ ᱟᱣᱩᱴ, ᱢᱮᱱᱫᱚ 5 ᱥᱮᱨᱢᱟ ᱛᱟᱭᱚᱢ ᱡᱩᱫᱤ ᱢᱤᱫ ᱥᱟᱶᱛᱮ ᱵᱷᱳᱴ ᱦᱩᱭ ᱞᱮᱱᱠᱷᱟᱱ, ᱵᱤᱵᱷᱤᱱᱱᱚ ᱨᱟᱡᱽᱡᱚ ᱨᱮᱭᱟᱜ ᱵᱤᱫᱷᱟᱱᱥᱚᱵᱷᱟ ᱥᱟᱶᱛᱮ ᱞᱳᱠᱥᱚᱵᱷᱟ ᱵᱟᱪᱷᱱᱟᱣ ᱡᱩᱫᱤ ᱢᱤᱫ ᱚᱠᱛᱚ ᱦᱩᱭ ᱞᱮᱱᱠᱷᱟᱱ, ᱛᱟᱦᱞᱮ ᱵᱷᱳᱴᱟᱨ ᱴᱟᱨᱱ ᱳᱵᱷᱟᱨ ᱨᱮᱭᱟᱜ ᱥᱚᱝᱠᱷᱟ ᱵᱟᱹᱲᱛᱤᱜᱼᱟ᱾ ᱢᱮᱱᱫᱚ ᱟᱵᱚ ᱵᱚᱱ ᱧᱮᱞ ᱟᱠᱟᱫᱟ, ᱢᱤᱫᱴᱮᱡ ᱨᱟᱡᱽᱡᱚ ᱨᱮ 5 ᱥᱮᱨᱢᱟ ᱨᱮ ᱱᱟᱭ ᱠᱚᱨᱮ ᱦᱚᱞᱮᱣ ᱯᱮᱭᱟ ᱵᱷᱳᱴ ᱦᱩᱭᱩᱜ ᱠᱟᱱᱟ᱾ ᱢᱤᱫᱴᱮᱡ ᱯᱚᱧᱪᱟᱭᱮᱛ ᱵᱟᱪᱷᱱᱟᱣ, ᱫᱚᱥᱟᱨ ᱵᱤᱫᱷᱟᱱᱥᱚᱵᱷᱟ ᱵᱟᱪᱷᱱᱟᱣ, ᱟᱨ ᱛᱮᱥᱟᱨ ᱦᱩᱭᱩᱜ ᱠᱟᱱᱟ ᱞᱳᱠᱥᱚᱵᱷᱟ ᱵᱟᱪᱷᱱᱟᱣ᱾ ᱱᱚᱜᱼᱚᱭ ᱡᱮ 5 ᱥᱮᱨᱢᱟ ᱨᱮ ᱯᱮ ᱴᱟᱭᱤᱢ ᱨᱮ ᱵᱷᱳᱴ ᱠᱤᱱᱛᱩ ᱦᱚᱲ ᱯᱮ ᱫᱷᱟᱢ ᱵᱟᱝ ᱠᱚ ᱮᱢᱮᱜᱼᱟ᱾ ᱢᱤᱫᱴᱟᱝ ᱦᱚᱲ ᱯᱮ ᱫᱷᱟᱢ ᱵᱷᱳᱴ ᱵᱟᱝ ᱮ ᱮᱢᱮᱜᱼᱟ᱾ ᱢᱤᱫᱴᱟᱝ ᱦᱚᱲ ᱡᱩᱫᱤ ᱵᱤᱫᱷᱟᱱ ᱥᱚᱵᱷᱟ ᱵᱷᱳᱴ ᱮ ᱮᱢᱮᱫ ᱠᱟᱱ ᱠᱷᱟᱱ, ᱩᱱᱤ ᱦᱚᱭᱛᱳ ᱠᱟᱹᱢᱤ ᱠᱷᱟᱹᱛᱤᱨ ᱵᱟᱦᱨᱮ ᱨᱟᱡᱽᱡᱚᱭ ᱪᱟᱞᱟᱣ ᱟᱠᱟᱱᱟ ᱟᱨ ᱵᱤᱫᱷᱟᱱ ᱥᱚᱵᱷᱟ ᱚᱠᱛᱚ ᱨᱮ ᱥᱮ ᱞᱳᱠ ᱥᱚᱵᱷᱟ ᱚᱠᱛᱚ ᱨᱮ ᱵᱷᱳᱴ ᱮᱢ ᱵᱟᱝ ᱮ ᱦᱮᱡ ᱫᱟᱲᱮᱭᱟᱫᱟ᱾ ᱥᱮ ᱩᱱᱤ ᱦᱚᱸ ᱢᱤᱫᱴᱟᱝ ᱜᱩᱱᱟᱹᱱ ᱮᱱᱟᱭ ᱡᱮ ᱯᱚᱧᱪᱟᱭᱮᱛ ᱵᱟᱪᱷᱱᱟᱣ ᱢᱟᱧ ᱮᱢ ᱟᱠᱟᱫ ᱜᱮ, ᱵᱤᱫᱷᱟᱱ ᱥᱚᱵᱷᱟ ᱵᱟᱪᱷᱱᱟᱣ ᱥᱮ ᱵᱷᱳᱴ ᱵᱟᱹᱧ ᱮᱢ ᱞᱮᱠᱷᱟᱱ ᱪᱮᱫ ᱦᱩᱭᱩᱜᱼᱟ? ᱯᱚᱨᱚᱵᱚᱨᱛᱤ ᱟᱨᱦᱚᱸ ᱡᱚᱠᱷᱚᱱ ᱞᱳᱠ ᱥᱚᱵᱷᱟ ᱦᱤᱡᱩᱜᱼᱟ ᱦᱟᱸᱜ, ᱛᱚᱠᱷᱚᱱ ᱞᱳᱠ ᱥᱚᱵᱷᱟᱧ ᱮᱢᱟ᱾ ᱦᱚᱸᱜᱼᱚ ᱱᱚᱝᱠᱟ ᱢᱤᱫᱴᱟᱝ ᱜᱩᱱᱟᱹᱱ ᱥᱟᱱᱟᱢ ᱦᱚᱲᱟᱜ ᱢᱚᱱᱮ ᱨᱮ ᱦᱤᱡᱩᱜᱼᱟ᱾ ᱟᱨ ᱱᱚᱣᱟ ᱠᱷᱟᱹᱛᱤᱨ ᱜᱮ ᱵᱷᱳᱴᱟᱨ ᱨᱮᱭᱟᱜ ᱴᱟᱨᱱ ᱳᱵᱷᱟᱨ ᱠᱤᱪᱷᱩ ᱜᱟᱱ ᱠᱚᱢᱚᱜ ᱠᱟᱱᱟ᱾ ᱡᱩᱫᱤᱭᱳ ᱟᱵᱚ ᱵᱷᱟᱨᱚᱛ ᱫᱤᱥᱚᱢ ᱨᱮ ᱵᱷᱳᱴᱟᱨ, ᱢᱟᱱᱮ ᱵᱷᱳᱴ ᱫᱟᱱ ᱨᱮᱭᱟᱜ ᱯᱟᱨᱥᱮᱱᱴᱮᱡᱽ ᱟᱹᱰᱤ ᱵᱟᱹᱲᱛᱤ ᱜᱮᱭᱟ, ᱛᱚᱵᱩᱣ ᱱᱚᱣᱟ ᱢᱤᱫ ᱥᱟᱶᱛᱮ ᱡᱩᱫᱤ ᱵᱷᱳᱴ ᱦᱩᱭ ᱞᱮᱱᱠᱷᱟᱱ ᱵᱷᱳᱴᱟᱨ ᱨᱮᱭᱟᱜ ᱴᱟᱨᱱ ᱳᱵᱷᱟᱨ ᱵᱟᱹᱲᱛᱤᱜᱼᱟ᱾ ᱢᱮᱱᱫᱚ ᱥᱟᱱᱟᱢ ᱦᱚᱲᱟᱜ ᱫᱤᱢᱟᱜᱽ ᱨᱮ ᱛᱟᱦᱮᱱᱟ ᱡᱮ 5 ᱥᱮᱨᱢᱟ ᱨᱮ ᱵᱷᱳᱴ ᱦᱩᱭᱩᱜᱼᱟ, ᱟᱨ ᱵᱷᱳᱴ ᱡᱩᱫᱤ ᱵᱟᱹᱧ ᱮᱢ ᱞᱮᱠᱷᱟᱱ ᱟᱨᱦᱚᱸ 5 ᱥᱮᱨᱢᱟ ᱛᱤᱥ ᱦᱤᱡᱩᱜᱼᱟ ᱵᱟᱝ ᱦᱤᱡᱩᱜᱼᱟ, ᱟᱹᱰᱤ ᱞᱟᱹᱴᱩ ᱢᱤᱫᱴᱟᱝ ᱜᱩᱱᱟᱹᱱ ᱛᱟᱦᱮᱱᱟ᱾ ᱟᱨ ᱚᱱᱟ ᱠᱷᱟᱹᱛᱤᱨ ᱜᱮ ᱥᱟᱱᱟᱢ ᱦᱚᱲᱟᱜ ᱜᱩᱱᱟᱹᱱ ᱛᱟᱦᱮᱱᱟ ᱡᱮ ᱫᱟᱨᱟᱭ ᱠᱟᱱ ᱞᱳᱠᱥᱚᱵᱷᱟ ᱵᱷᱳᱴ ᱥᱮ ᱡᱟᱦᱟᱸ ᱢᱤᱫᱴᱟᱝ ᱚᱣᱟᱱ ᱱᱮᱥᱚᱱ ᱚᱣᱟᱱ ᱵᱷᱳᱴ ᱨᱮᱭᱟᱜ ᱠᱟᱛᱷᱟ ᱞᱟᱹᱭᱚᱜ ᱠᱟᱱ, ᱩᱱ ᱚᱠᱛᱚ ᱡᱚᱠᱷᱚᱱ ᱵᱷᱳᱴ ᱦᱩᱭᱩᱜᱼᱟ, ᱛᱚᱠᱷᱚᱱ ᱠᱤᱱᱛᱩ ᱥᱟᱱᱟᱢ ᱦᱚᱲᱟᱜ ᱢᱚᱱᱮ ᱨᱮ ᱵᱷᱳᱴ ᱮᱢ ᱨᱮᱭᱟᱜ ᱢᱤᱫᱴᱟᱝ ᱡᱩᱞᱥ ᱛᱟᱦᱮᱱᱟ ᱥᱮ ᱨᱟᱹᱥᱠᱟᱹ ᱛᱟᱦᱮᱱᱟ᱾ ᱛᱚ ᱚᱱᱟ ᱠᱷᱟᱹᱛᱤᱨ ᱜᱮ ᱵᱷᱳᱴᱟᱨ ᱨᱮᱭᱟᱜ ᱴᱟᱨᱱ ᱳᱵᱷᱟᱨ ᱦᱚᱸ ᱵᱟᱹᱲᱛᱤ ᱦᱩᱭ ᱫᱟᱲᱮᱭᱟᱜᱼᱟ᱾ ᱛᱚᱵᱮ ᱱᱚᱣᱟ ᱚᱣᱟᱱ ᱱᱮᱥᱚᱱ ᱚᱣᱟᱱ ᱤᱞᱮᱠᱥᱚᱱ ᱵᱤᱯᱚᱠᱠᱷᱚ ᱨᱮ ᱵᱤᱨᱳᱫᱷᱤ ᱯᱟᱥᱴᱟ ᱠᱚᱣᱟᱜ ᱡᱩᱠᱛᱤ ᱦᱩᱭᱩᱜ ᱠᱟᱱᱟ, ᱢᱤᱫ ᱥᱟᱶᱛᱮ, ᱢᱮᱱᱫᱚ ᱞᱳᱠᱥᱚᱵᱷᱟ ᱵᱷᱳᱴ ᱥᱟᱶᱛᱮ ᱡᱩᱫᱤ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱ ᱥᱚᱵᱷᱟ ᱵᱟᱪᱷᱱᱟᱣ ᱵᱷᱳᱴ ᱠᱚᱨᱟᱣ ᱞᱮᱱᱠᱷᱟᱱ, ᱛᱟᱦᱚᱞᱮ ᱥᱚᱨᱠᱟᱨᱟᱜ ᱡᱟᱦᱟᱸ ᱵᱷᱳᱴᱤᱝ ᱢᱮᱥᱤᱱ ᱢᱮᱱᱟᱜ ᱟᱠᱟᱫᱟ, ᱢᱮᱱᱫᱚ ᱡᱟᱦᱟᱸ ᱡᱚᱱᱛᱨᱚ ᱦᱚᱛᱮᱡ ᱛᱮ ᱥᱚᱨᱠᱟᱨ ᱵᱷᱳᱴ ᱵᱟᱪᱷᱱᱟᱣ ᱮ ᱠᱚᱨᱟᱣᱮᱫᱼᱟ, ᱢᱮᱱᱫᱚ ᱵᱷᱳᱴᱤᱝ ᱢᱮᱥᱤᱱ, VVPAT, double ᱥᱚᱝᱠᱷᱟ ᱞᱟᱜᱟᱣ ᱮᱭᱟ᱾ ᱢᱮᱱᱫᱚ ᱱᱤᱛᱚᱜ ᱵᱷᱟᱨᱚᱛ ᱫᱤᱥᱚᱢ ᱨᱮ ᱵᱷᱳᱴᱤᱝ ᱢᱮᱥᱤᱱ ᱢᱮᱱᱟᱜ ᱟᱠᱟᱫᱟ 12 ᱠᱷᱚᱱ 15 ᱞᱟᱠᱷ ᱞᱮᱠᱟ᱾ ᱛᱟᱦᱚᱞᱮ ᱢᱤᱫ ᱥᱟᱶᱛᱮ ᱡᱩᱫᱤ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱ ᱥᱚᱵᱷᱟ ᱟᱨ ᱞᱳᱠᱥᱚᱵᱷᱟ ᱵᱟᱪᱷᱱᱟᱣ ᱠᱚᱨᱟᱣ ᱢᱤᱫ ᱥᱟᱶᱛᱮ ᱦᱩᱭ ᱞᱮᱱᱠᱷᱟᱱ, ᱛᱟᱦᱚᱞᱮ ᱵᱷᱳᱴᱤᱝ ᱢᱮᱥᱤᱱ ᱨᱮᱭᱟᱜ ᱥᱚᱝᱠᱷᱟ ᱦᱚᱸ ᱠᱤᱱᱛᱩ ᱰᱚᱵᱚᱞ ᱞᱟᱹᱠᱛᱤᱜᱼᱟ᱾ ᱥᱟᱶᱛᱮ ᱯᱨᱚᱛᱛᱮᱠᱴᱤ ᱵᱷᱳᱴᱤᱝ ᱢᱮᱥᱤᱱ ᱨᱮ VVPAT ᱵᱷᱮᱜᱟᱨ ᱵᱷᱮᱜᱟᱨ, ᱢᱮᱱᱫᱚ ᱡᱩᱫᱟᱹ ᱡᱩᱫᱟᱹ ᱞᱟᱜᱟᱣ ᱦᱩᱭᱩᱜᱼᱟ᱾ ᱥᱟᱶᱛᱮ ᱵᱷᱳᱴᱤᱝ ᱢᱮᱥᱤᱱ ᱨᱮᱭᱟᱜ ᱯᱚᱨᱡᱚᱵᱮᱠᱠᱷᱚᱱ ᱵᱮᱵᱚᱥᱛᱷᱟ, ᱱᱚᱜᱼᱚᱭ ᱡᱮ 30 ᱞᱟᱠᱷ ᱠᱷᱚᱱ 35 ᱞᱟᱠᱷ ᱵᱷᱳᱴᱤᱝ ᱢᱮᱥᱤᱱ ᱚᱠᱟᱨᱮ ᱫᱚᱦᱚᱭ ᱦᱩᱭᱩᱜᱼᱟ, ᱥᱮ ᱱᱚᱣᱟ ᱨᱮᱭᱟᱜ ᱯᱚᱨᱡᱚᱵᱮᱠᱠᱷᱚᱱ ᱞᱟᱹᱜᱤᱫ ᱫᱚ ᱠᱤᱱᱛᱩ ᱯᱨᱚᱪᱩᱨ ᱢᱤᱫᱴᱟᱝ ᱴᱟᱠᱟ ᱠᱷᱚᱨᱚᱪᱚᱜᱼᱟ, ᱦᱤᱭᱩᱡᱽ ᱯᱚᱨᱤᱢᱟᱱ ᱢᱤᱫᱴᱟᱝ ᱢᱟᱱᱤ ᱠᱷᱚᱨᱚᱪᱚᱜᱼᱟ ᱥᱚᱨᱠᱟᱨᱟᱜ᱾ ᱚᱣᱟᱱ ᱱᱮᱥᱚᱱ ᱚᱣᱟᱱ ᱵᱷᱳᱴ ᱵᱮᱵᱚᱥᱛᱷᱟ ᱨᱮ ᱵᱤᱨᱳᱫᱷᱤ ᱯᱚᱠᱠᱷᱚ ᱠᱚᱣᱟᱜ ᱫᱚᱥᱟᱨ ᱡᱩᱠᱛᱤ ᱦᱩᱭᱩᱜ ᱠᱟᱱᱟ, ᱵᱤᱵᱷᱤᱱᱱᱚ ᱨᱟᱡᱽᱡᱚ ᱨᱮᱭᱟᱜ ᱵᱤᱫᱷᱟᱱ ᱥᱚᱵᱷᱟ ᱵᱟᱪᱷᱱᱟᱣ ᱡᱟᱦᱟᱸ 2020 ᱥᱟᱞ ᱛᱟᱭᱚᱢ ᱦᱩᱭ ᱟᱠᱟᱱ, ᱡᱩᱫᱤ 2024 ᱨᱮᱭᱟᱜ ᱞᱳᱠᱥᱚᱵᱷᱟ ᱵᱟᱪᱷᱱᱟᱣ ᱥᱟᱶᱛᱮ ᱚᱱᱟ ᱠᱚ ᱨᱟᱡᱽᱡᱚ ᱨᱮᱭᱟᱜ ᱵᱤᱫᱷᱟᱱ ᱥᱚᱵᱷᱟ ᱵᱟᱪᱷᱱᱟᱣ ᱡᱩᱫᱤ ᱠᱚᱨᱟᱣ ᱦᱩᱭᱩᱜ ᱠᱷᱟᱱ, ᱛᱟᱦᱚᱞᱮ ᱩᱱᱠᱩᱣᱟᱜ ᱡᱟᱦᱟᱸ 5 ᱥᱮᱨᱢᱟ ᱨᱮᱭᱟᱜ ᱢᱮᱭᱟᱫ ᱢᱮᱱᱟᱜ ᱟᱠᱟᱫᱟ, ᱢᱤᱫᱴᱟᱝ ᱱᱤᱨᱵᱟᱪᱤᱛᱚ ᱥᱚᱨᱠᱟᱨᱟᱜ 5 ᱥᱮᱨᱢᱟ ᱨᱮᱭᱟᱜ ᱡᱟᱦᱟᱸ ᱢᱮᱭᱟᱫ ᱢᱮᱱᱟᱜ ᱟᱠᱟᱫᱟ, ᱚᱱᱟ ᱠᱤᱱᱛᱩ ᱵᱟᱝ ᱮ ᱯᱩᱨᱟᱹᱣᱮᱜᱼᱟ᱾ ᱢᱮᱱᱫᱚ 5 ᱥᱮᱨᱢᱟ ᱞᱟᱦᱟ ᱨᱮᱜᱮ ᱟᱭᱟᱜ ᱥᱚᱨᱠᱟᱨ, ᱢᱮᱱᱫᱚ ᱚᱱᱟ ᱠᱚ ᱨᱟᱡᱽᱡᱚ ᱨᱮᱭᱟᱜ ᱥᱚᱨᱠᱟᱨ ᱰᱤᱡᱚᱞᱵᱷ ᱦᱩᱭᱩᱜᱼᱟ ᱥᱮ ᱥᱚᱨᱠᱟᱨ ᱨᱟᱹᱯᱩᱫ ᱦᱩᱭᱩᱜᱼᱟ, ᱵᱟᱝᱠᱷᱟᱱ ᱥᱚᱨᱠᱟᱨᱟᱜ ᱡᱟᱦᱟᱸ 5 ᱥᱮᱨᱢᱟ ᱨᱮᱭᱟᱜ ᱴᱟᱨᱱ ᱳᱵᱷᱟᱨ ᱢᱮᱱᱟᱜᱼᱟ, ᱚᱱᱟ ᱠᱟᱹᱴᱤᱡ ᱟᱹᱜᱩᱭ ᱦᱩᱭᱩᱜᱼᱟ᱾ ᱛᱚᱵᱮ ᱟᱹᱱᱤᱡ ᱜᱮ ᱥᱚᱢᱵᱷᱚᱵ ᱦᱩᱭᱩᱜᱼᱟ ᱢᱤᱫ ᱥᱟᱶᱛᱮ, ᱢᱮᱱᱫᱚ ᱞᱳᱠᱥᱚᱵᱷᱟ ᱵᱷᱳᱴ ᱥᱟᱶᱛᱮ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱ ᱥᱚᱵᱷᱟ ᱵᱟᱪᱷᱱᱟᱣ᱾ 2019 ᱨᱮᱭᱟᱜ ᱞᱳᱠᱥᱚᱵᱷᱟ ᱵᱟᱪᱷᱱᱟᱣ ᱛᱟᱭᱚᱢ 2020 ᱥᱟᱞ ᱨᱮ ᱥᱮ 2021 ᱥᱮ 2022 ᱥᱟᱞ ᱨᱮ ᱵᱮᱥ ᱠᱤᱪᱷᱩ ᱨᱟᱡᱽᱡᱚ ᱨᱮ ᱵᱤᱫᱷᱟᱱ ᱥᱚᱵᱷᱟ ᱵᱟᱪᱷᱱᱟᱣ ᱦᱩᱭ ᱟᱠᱟᱱᱟ᱾ ᱟᱨ ᱚᱱᱟ ᱠᱚ ᱵᱤᱫᱷᱟᱱ ᱥᱚᱵᱷᱟ ᱵᱟᱪᱷᱱᱟᱣ ᱨᱮᱭᱟᱜ ᱢᱮᱭᱟᱫ ᱠᱤᱱᱛᱩ 5 ᱥᱮᱨᱢᱟ ᱵᱟᱝ ᱮ ᱯᱩᱨᱟᱹᱜᱼᱟ, ᱡᱩᱫᱤ 2024 ᱨᱮᱭᱟᱜ ᱞᱳᱠᱥᱚᱵᱷᱟ ᱵᱟᱪᱷᱱᱟᱣ ᱥᱟᱶᱛᱮ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱ ᱥᱚᱵᱷᱟ ᱵᱟᱪᱷᱱᱟᱣ ᱢᱤᱫ ᱦᱩᱭᱩᱜ ᱠᱷᱟᱡ᱾ 2024 ᱨᱮᱭᱟᱜ ᱞᱳᱠᱥᱚᱵᱷᱟ ᱵᱟᱪᱷᱱᱟᱣ ᱢᱟᱲᱟᱝ ᱨᱮ ᱢᱚᱬᱮ ᱜᱚᱴᱟᱝ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱢᱮᱱᱟᱜ ᱟᱠᱟᱫᱟ, ᱢᱮᱱᱫᱚ ᱪᱷᱚᱛᱨᱤᱥᱜᱚᱲ, ᱛᱮᱞᱮᱝᱜᱟᱱᱟ, ᱨᱟᱡᱚᱥᱛᱷᱟᱱ, ᱢᱤᱡᱳᱨᱟᱢ᱾ ᱱᱚᱣᱟ ᱠᱚ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱡᱩᱫᱤ 2024 ᱨᱮᱭᱟᱜ ᱞᱳᱠᱥᱚᱵᱷᱟ ᱵᱟᱪᱷᱱᱟᱣ ᱥᱟᱶᱛᱮ ᱠᱚᱨᱟᱣ ᱦᱩᱭᱩᱜ ᱠᱷᱟᱱ, ᱛᱟᱦᱞᱮ ᱚᱱᱟ ᱠᱚ ᱯᱚᱱᱚᱛ ᱨᱮ ᱥᱮ ᱚᱱᱟ ᱠᱚ ᱨᱟᱡᱽᱡᱚ ᱨᱮ ᱡᱟᱦᱟᱸ 5 ᱥᱮᱨᱢᱟ ᱨᱮᱭᱟᱜ ᱴᱟᱨᱱ ᱳᱵᱷᱟᱨ ᱢᱮᱱᱟᱜ ᱟᱠᱟᱫᱟ ᱥᱚᱨᱠᱟᱨᱟᱜ, ᱱᱤᱨᱵᱟᱪᱤᱛᱚ ᱥᱚᱨᱠᱟᱨᱟᱜ, ᱚᱱᱟ ᱱᱤᱨᱵᱟᱪᱤᱛᱚ ᱥᱚᱨᱠᱟᱨᱟᱜ ᱠᱤᱱᱛᱩ 2024 ᱨᱮ ᱡᱩᱫᱤ ᱵᱷᱳᱴ ᱠᱚᱨᱟᱣ ᱦᱩᱭᱩᱜ ᱠᱷᱟᱱ, ᱛᱟᱦᱞᱮ ᱩᱱᱤᱭᱟᱜ ᱢᱮᱭᱟᱫ ᱠᱤᱱᱛᱩ ᱠᱤᱪᱷᱩ ᱜᱟᱱ ᱵᱟᱹᱲᱛᱤ ᱦᱩᱭᱩᱜᱼᱟ᱾ ᱟᱪᱪᱷᱟ, ᱢᱟᱱᱟᱣ ᱠᱟᱫᱟ ᱵᱚᱱ ᱵᱮᱥ ᱠᱤᱪᱷᱩ ᱨᱟᱡᱽᱡᱚ ᱨᱮ ᱡᱟᱦᱟᱸ 5 ᱥᱮᱨᱢᱟ ᱨᱮᱭᱟᱜ ᱥᱚᱨᱠᱟᱨᱟᱜ ᱡᱟᱦᱟᱸ ᱴᱟᱨᱢ ᱢᱮᱱᱟᱜ ᱟᱠᱟᱫᱟ, ᱚᱱᱟ ᱵᱟᱝ ᱯᱩᱨᱟᱹᱣ ᱟᱠᱟᱱᱟ᱾ ᱢᱮᱱᱠᱷᱟᱱ ᱮᱱᱛᱮ ᱨᱮᱦᱚᱸ ᱚᱱᱟ ᱠᱚ ᱨᱟᱡᱽᱡᱚ ᱨᱮᱱ ᱥᱚᱨᱠᱟᱨ ᱥᱟᱞᱟᱜ ᱜᱟᱯᱟᱞ ᱢᱟᱨᱟᱣ ᱛᱟᱭᱚᱢ ᱥᱚᱨᱠᱟᱨ ᱨᱟᱹᱡᱤ ᱦᱩᱭᱮᱱᱟ ᱡᱮ ᱞᱳᱠᱥᱚᱵᱷᱟ ᱥᱟᱶ ᱛᱮᱜᱮ ᱚᱱᱟ ᱠᱚ ᱨᱟᱡᱽᱡᱚ ᱨᱮᱭᱟᱜ ᱵᱤᱫᱷᱟᱱ ᱥᱚᱵᱷᱟ ᱵᱟᱪᱷᱱᱟᱣ ᱦᱚᱸ ᱦᱩᱭᱩᱜᱼᱟ᱾ ᱢᱮᱱᱠᱷᱟᱱ ᱞᱳᱠᱥᱚᱵᱷᱟ ᱵᱟᱪᱷᱱᱟᱣ ᱛᱟᱭᱚᱢ ᱵᱮᱥ ᱠᱤᱪᱷᱩ ᱨᱟᱡᱽᱡᱚ ᱨᱮ ᱥᱚᱨᱠᱟᱨ ᱜᱚᱴᱷᱚᱱ ᱮᱱᱟ, ᱢᱮᱱᱠᱷᱟᱱ ᱜᱚᱴᱷᱚᱱ ᱨᱮᱭᱟᱜ ᱠᱤᱪᱷᱩ ᱫᱤᱱ ᱛᱟᱭᱚᱢ ᱜᱮ ᱠᱤᱪᱷᱩ ᱠᱤᱪᱷᱩ ᱯᱚᱱᱚᱛ ᱨᱮ ᱥᱚᱨᱠᱟᱨ ᱨᱟᱹᱯᱩᱫ ᱮᱱᱟ, ᱥᱚᱨᱠᱟᱨ ᱰᱤᱡᱚᱞᱵᱷ ᱮᱱᱟ᱾ ᱠᱤᱪᱷᱩ ᱠᱷᱮᱛᱨᱮ ᱠᱤᱪᱷᱩ ᱠᱟᱨᱚᱱ ᱠᱷᱟᱹᱛᱤᱨ ᱛᱮ ᱥᱚᱨᱠᱟᱨ ᱨᱟᱹᱯᱩᱫ ᱦᱩᱭ ᱫᱟᱲᱮᱭᱟᱜᱼᱟ᱾ ᱟᱨ ᱱᱟᱦᱟᱜ ᱚᱠᱛᱚ ᱨᱮ ᱧᱮᱞ ᱞᱮᱠᱷᱟᱱ ᱵᱷᱟᱨᱚᱛ ᱫᱤᱥᱚᱢ ᱨᱮ ᱥᱚᱨᱠᱟᱨ ᱨᱟᱹᱯᱩᱫ ᱫᱚ ᱠᱳᱱᱳ ᱵᱮᱯᱟᱨ ᱵᱟᱝ ᱠᱟᱱᱟ ᱡᱟᱦᱟᱸᱭ ᱨᱟᱡᱽᱟᱹᱨᱤ ᱯᱟᱨᱴᱤ ᱴᱷᱮᱱ ᱜᱮ᱾ ᱵᱮᱥ ᱠᱤᱪᱷᱩ ᱫᱤᱱ ᱞᱟᱦᱟ ᱨᱮᱜᱮ ᱵᱮᱥ ᱠᱤᱪᱷᱩ ᱨᱟᱡᱽᱡᱚ ᱨᱮᱭᱟᱜ ᱡᱟᱦᱟᱸ ᱥᱚᱨᱠᱟᱨ ᱵᱮᱱᱟᱣ ᱠᱟᱛᱮᱫ ᱦᱚᱸ ᱥᱚᱨᱠᱟᱨ ᱨᱟᱹᱯᱩᱫ ᱟᱠᱟᱱᱟ᱾ ᱱᱚᱝᱠᱟ ᱠᱤᱱᱛᱩ ᱵᱷᱟᱨᱚᱛ ᱫᱤᱥᱚᱢ ᱨᱮᱭᱟᱜ ᱨᱟᱡᱽᱱᱤᱛᱤ ᱨᱮ ᱦᱩᱭᱩᱜ ᱠᱟᱱᱟ᱾ ᱛᱚᱵᱮ ᱥᱚᱨᱠᱟᱨ ᱨᱟᱹᱯᱩᱫ ᱞᱮᱱᱠᱷᱟᱱ, ᱠᱤᱪᱷᱩ ᱨᱟᱡᱽᱡᱚ ᱨᱮᱭᱟᱜ ᱥᱚᱨᱠᱟᱨ ᱨᱟᱹᱯᱩᱫ ᱞᱮᱱᱠᱷᱟᱱ ᱚᱱᱟ ᱠᱚ ᱨᱟᱡᱽᱡᱚ ᱨᱮ ᱟᱨᱦᱚᱸ ᱤᱞᱮᱠᱥᱚᱱ ᱦᱩᱭᱩᱜᱼᱟ ᱥᱮ ᱯᱚᱨᱚᱵᱚᱨᱛᱤ ᱞᱳᱠᱥᱚᱵᱷᱟ ᱦᱟᱹᱵᱤᱡ ᱛᱮ, ᱢᱮᱱᱫᱚ ᱯᱚᱨᱚᱵᱚᱨᱛᱤ 5 ᱥᱮᱨᱢᱟ ᱦᱟᱹᱵᱤᱡ ᱛᱮ ᱚᱸᱰᱮ ᱚᱠᱟ ᱞᱮᱠᱟᱛᱮ ᱥᱚᱨᱠᱟᱨᱟᱜ ᱯᱚᱨᱤᱥᱮᱵᱟ ᱪᱟᱞᱟᱜᱼᱟ, ᱥᱚᱨᱠᱟᱨᱟᱜ ᱠᱟᱹᱢᱤ ᱦᱚᱨᱟ ᱠᱚ ᱪᱟᱞᱟᱜᱼᱟ, ᱱᱚᱣᱟ ᱠᱤᱱᱛᱩ ᱢᱤᱫ ᱢᱟᱨᱟᱝ ᱠᱩᱠᱞᱤ ᱠᱟᱱᱟ᱾ ᱟᱨ ᱛᱮᱥᱟᱨ ᱠᱟᱨᱚᱱ ᱦᱩᱭᱩᱜ ᱠᱟᱱᱟ ᱮᱠᱟᱣᱩᱱᱴᱮᱵᱤᱞᱤᱴᱤ᱾ 2021 ᱨᱮ ᱯᱚᱥᱪᱤᱢ ᱵᱟᱝᱞᱟ ᱨᱮᱭᱟᱜ ᱵᱤᱫᱷᱟᱱ ᱥᱚᱵᱷᱟ ᱵᱟᱪᱷᱱᱟᱣ ᱵᱚᱱ ᱧᱮᱞ ᱟᱠᱟᱫᱼᱟ, 2023 ᱨᱮ ᱯᱚᱥᱪᱤᱢ ᱵᱟᱝᱞᱟ ᱨᱮᱭᱟᱜ ᱯᱚᱧᱪᱟᱭᱮᱛ ᱵᱟᱪᱷᱱᱟᱣ ᱵᱚᱱ ᱧᱮᱞ ᱟᱠᱟᱫᱼᱟ, ᱥᱮ 2024 ᱨᱮ ᱞᱳᱠᱥᱚᱵᱷᱟ ᱵᱟᱪᱷᱱᱟᱣ ᱦᱩᱭᱩᱜᱼᱟ᱾ ᱱᱚᱜᱼᱚᱭ ᱡᱮ ᱵᱤᱵᱷᱤᱱᱱᱚ ᱥᱚᱢᱚᱭ ᱨᱮ ᱡᱩᱫᱟᱹ ᱡᱩᱫᱟᱹ ᱵᱟᱪᱷᱱᱟᱣ ᱦᱩᱭᱩᱜ ᱠᱟᱱ ᱥᱮ ᱡᱩᱫᱟᱹ ᱡᱩᱫᱟᱹ ᱴᱟᱭᱤᱢ ᱨᱮ ᱤᱞᱮᱠᱥᱚᱱ ᱦᱩᱭᱩᱜ ᱠᱟᱱ, ᱱᱚᱣᱟ ᱤᱞᱮᱠᱥᱚᱱ ᱠᱷᱟᱹᱛᱤᱨ ᱠᱤᱱᱛᱩ ᱡᱟᱦᱟᱸᱭ ᱱᱤᱨᱵᱟᱪᱤᱛᱚ ᱡᱚᱱᱚᱯᱨᱚᱛᱤᱱᱤᱫᱷᱤ ᱠᱚ ᱢᱮᱱᱟᱜ ᱠᱚ, ᱱᱩᱠᱩ ᱠᱤᱱᱛᱩ ᱠᱚ ᱧᱮᱞ ᱧᱟᱢᱚᱜᱼᱟ᱾ ᱢᱮᱱᱫᱚ 2021 ᱨᱮ ᱡᱟᱦᱟᱸ ᱚᱠᱛᱚ ᱵᱤᱫᱷᱟᱱᱥᱚᱵᱷᱟ ᱵᱟᱪᱷᱱᱟᱣ ᱦᱩᱭ ᱞᱮᱱᱟ, ᱩᱱᱠᱩ ᱱᱤᱨᱵᱟᱪᱤᱛᱚ ᱡᱚᱱᱚᱯᱨᱚᱛᱤᱱᱤᱫᱷᱤ 2023 ᱨᱮᱭᱟᱜ ᱡᱟᱦᱟᱸ ᱯᱚᱧᱪᱟᱭᱮᱛ ᱤᱞᱮᱠᱥᱚᱱ ᱦᱩᱭᱮᱱᱟ, ᱩᱱ ᱚᱠᱛᱚ ᱠᱤᱱᱛᱩ ᱵᱤᱵᱷᱤᱱᱱᱚ ᱴᱚᱴᱷᱟ ᱨᱮ ᱯᱨᱚᱪᱟᱨ ᱞᱟᱹᱜᱤᱫ ᱠᱚ ᱪᱟᱞᱟᱣ ᱞᱮᱱᱟ ᱟᱨ ᱠᱚ ᱧᱮᱞ ᱦᱚᱸᱠᱚ ᱧᱮᱞ ᱧᱟᱢ ᱞᱮᱱᱟ᱾ ᱢᱮᱱᱠᱷᱟᱱ 2024 ᱨᱮ ᱡᱚᱠᱷᱚᱱ ᱞᱳᱠᱥᱚᱵᱷᱟ ᱦᱤᱡᱩᱜ ᱠᱟᱱᱟ, ᱩᱱ ᱚᱠᱛᱚ ᱠᱤᱱᱛᱩ ᱱᱩᱠᱩ ᱠᱚ ᱱᱮᱛᱟ ᱠᱚ ᱧᱮᱞ ᱧᱟᱢᱚᱜᱼᱟ᱾ ᱢᱮᱱᱫᱚ ᱡᱟᱦᱟᱸ ᱛᱤᱱ ᱨᱮᱜᱮ ᱵᱟᱪᱷᱱᱟᱣ ᱥᱮ ᱤᱞᱮᱠᱥᱚᱱ ᱦᱩᱭᱩᱜᱼᱟ, ᱩᱱᱠᱩ ᱱᱮᱛᱟ ᱠᱚᱣᱟᱜ ᱢᱮᱫ ᱧᱮᱯᱮᱞ ᱥᱮ ᱟᱛᱳ ᱚᱲᱟᱜ ᱠᱚᱨᱮ ᱠᱚ ᱧᱮᱞ ᱧᱟᱢᱚᱜᱼᱟ᱾ ᱢᱮᱱᱠᱷᱟᱱ 5 ᱥᱮᱨᱢᱟ ᱛᱟᱭᱚᱢ ᱡᱩᱫᱤ ᱤᱞᱮᱠᱥᱚᱱ ᱦᱩᱭ ᱞᱮᱱᱠᱷᱟᱱ, ᱡᱟᱦᱟᱸ ᱚᱣᱟᱱ ᱱᱮᱥᱚᱱ ᱚᱣᱟᱱ ᱤᱞᱮᱠᱥᱚᱱ ᱨᱮᱭᱟᱜ ᱠᱟᱛᱷᱟ ᱞᱟᱹᱭᱚᱜ ᱠᱟᱱ, ᱛᱟᱦᱚᱞᱮ ᱠᱤᱱᱛᱩ ᱱᱩᱠᱩ ᱱᱤᱨᱵᱟᱪᱤᱛᱚ ᱡᱚᱱᱚᱯᱨᱚᱛᱤᱱᱤᱫᱷᱤ ᱵᱟᱝ ᱠᱚ ᱧᱮᱞ ᱧᱟᱢᱚᱜᱼᱟ᱾ ᱱᱚᱣᱟ ᱢᱤᱫᱴᱟᱝ ᱠᱟᱨᱚᱱ, ᱡᱟᱦᱟᱸ ᱫᱚ ᱚᱣᱟᱱ ᱱᱮᱥᱚᱱ ᱚᱣᱟᱱ ᱤᱞᱮᱠᱥᱚᱱ ᱵᱤᱯᱚᱠᱠᱷᱚ ᱯᱟᱥᱴᱟ ᱨᱮ ᱡᱟᱦᱟᱸᱭ ᱢᱮᱱᱟᱜ ᱟᱠᱟᱫ ᱠᱚᱣᱟ, ᱱᱩᱠᱩᱣᱟᱜ ᱡᱩᱠᱛᱤ ᱠᱟᱱᱟ᱾ ᱱᱩᱠᱩ ᱡᱩᱫᱤ ᱵᱟᱝ ᱠᱚ ᱧᱮᱞ ᱧᱟᱢ ᱞᱮᱱᱠᱷᱟᱱ, ᱛᱟᱦᱚᱞᱮ ᱩᱛᱱᱟᱹᱣ ᱨᱮ ᱟᱹᱰᱤ ᱜᱟᱱ ᱵᱟᱫᱷᱟ ᱥᱨᱤᱥᱴᱤ ᱫᱟᱲᱮᱭᱟᱜᱼᱟ᱾ ᱡᱟᱦᱟᱸᱭ ᱱᱤᱨᱵᱟᱪᱤᱛᱚ ᱡᱚᱱᱚᱯᱨᱚᱛᱤᱱᱤᱫᱷᱤ ᱡᱚᱱᱚᱜᱚᱱ ᱦᱚᱛᱮᱡ ᱛᱮᱠᱚ ᱱᱤᱨᱵᱟᱪᱤᱛᱚ ᱮᱱᱟ, ᱩᱱᱠᱩ ᱡᱩᱫᱤ ᱡᱚᱱᱚᱜᱚᱱ ᱴᱷᱮᱱ, ᱢᱮᱱᱫᱚ ᱡᱚᱱᱚᱜᱚᱱᱟᱜ ᱫᱩᱣᱟᱹᱨ ᱨᱮ ᱡᱩᱫᱤ ᱩᱱᱠᱩ ᱵᱟᱝ ᱠᱚ ᱧᱮᱞ ᱧᱟᱢ ᱞᱮᱱᱠᱷᱟᱱ, ᱯᱚᱨᱚᱵᱚᱨᱛᱤ ᱠᱷᱮᱛᱨᱮ ᱡᱚᱱᱚᱜᱚᱱᱟᱜ ᱟᱹᱰᱤ ᱜᱮ ᱚᱥᱩᱵᱤᱫᱷᱟ ᱨᱮᱠᱚ ᱯᱟᱲᱟᱣ ᱫᱟᱲᱮᱭᱟᱜᱼᱟ᱾ ᱟᱵᱚ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱡᱚᱠᱷᱚᱱ ᱯᱳᱭᱞᱳ ᱡᱮᱱᱟᱨᱮᱞ ᱤᱞᱮᱠᱥᱚᱱ ᱦᱩᱭ ᱞᱮᱱᱟ, ᱩᱱ ᱚᱠᱛᱚ ᱠᱤᱱᱛᱩ ᱵᱷᱟᱨᱚᱛ ᱫᱤᱥᱚᱢ ᱨᱮ ᱤᱞᱮᱠᱥᱚᱱ ᱠᱚᱨᱟᱣ ᱞᱟᱹᱜᱤᱫ, ᱢᱮᱱᱫᱚ 1952 ᱥᱟᱞ ᱨᱮ ᱡᱚᱠᱷᱚᱱ ᱯᱳᱭᱞᱳ ᱤᱞᱮᱠᱥᱚᱱ ᱦᱩᱭ ᱞᱮᱱᱟ, ᱚᱱᱟ ᱨᱮᱭᱟᱜ ᱠᱷᱚᱨᱚᱪ ᱛᱟᱦᱮᱸ ᱠᱟᱱᱟ 10.5 ᱠᱳᱴᱤ ᱴᱟᱠᱟ᱾ ᱟᱨ ᱚᱱᱟ 10.5 ᱠᱳᱴᱤ ᱴᱟᱠᱟ ᱛᱮᱜᱮ ᱞᱳᱠᱥᱚᱵᱷᱟ ᱥᱟᱶᱛᱮ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱᱥᱚᱵᱷᱟ ᱵᱟᱪᱷᱱᱟᱣ ᱦᱩᱭ ᱞᱮᱱᱟ᱾ ᱤᱱᱟᱹ ᱛᱟᱭᱚᱢ 1957 ᱥᱟᱞ ᱨᱮ 5 ᱠᱳᱴᱤ 90 ᱞᱟᱠᱷ ᱴᱟᱠᱟ ᱠᱷᱚᱨᱚᱪ ᱟᱠᱟᱱᱟ᱾ ᱞᱮᱱᱠᱷᱟᱱ ᱤᱱᱟᱹᱜ ᱡᱮ ᱱᱚᱜᱼᱚᱭ ᱦᱤᱭᱩᱡᱽ ᱯᱚᱨᱤᱢᱟᱱ ᱢᱤᱫᱴᱟᱝ ᱴᱟᱠᱟ ᱠᱷᱚᱨᱚᱪᱚᱜ ᱠᱟᱱ, ᱚᱱᱞᱤ ᱞᱳᱠᱥᱚᱵᱷᱟ ᱵᱟᱪᱷᱱᱟᱣ ᱠᱚᱨᱟᱣ ᱞᱟᱹᱜᱤᱫ ᱛᱮ, ᱥᱟᱶᱛᱮ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱᱥᱚᱵᱷᱟ ᱵᱟᱪᱷᱱᱟᱣ ᱢᱟ ᱥᱮ ᱚᱱᱟ ᱠᱚ ᱨᱮᱭᱟᱜ ᱡᱟᱦᱟᱸ ᱠᱷᱚᱨᱚᱪ, ᱚᱱᱟ ᱢᱟ ᱵᱟᱫ ᱜᱮ ᱛᱟᱦᱮᱸᱭᱮᱱ᱾ ᱚᱣᱟᱱ ᱱᱮᱥᱚᱱ ᱚᱣᱟᱱ ᱤᱞᱮᱠᱥᱚᱱ ᱵᱮᱵᱚᱥᱛᱷᱟ ᱡᱩᱫᱤ ᱦᱩᱭ ᱞᱮᱱᱠᱷᱟᱱ, ᱦᱚᱸᱜᱼᱚ ᱱᱚᱣᱟ ᱴᱟᱠᱟ ᱥᱚᱨᱠᱟᱨᱟᱜ ᱵᱟᱧᱪᱟᱣᱟ᱾ ᱟᱨ ᱱᱚᱣᱟ ᱴᱟᱠᱟ ᱵᱟᱧᱪᱟᱣ ᱞᱮᱱᱠᱷᱟᱱ ᱥᱚᱨᱠᱟᱨᱟᱜ ᱠᱳᱥᱟᱜᱟᱨ ᱨᱮ ᱵᱟᱹᱲᱛᱤ ᱴᱟᱠᱟ ᱛᱟᱦᱮᱱᱟ, ᱟᱨ ᱵᱟᱹᱲᱛᱤ ᱴᱟᱠᱟ ᱛᱟᱦᱮᱸ ᱞᱮᱱᱠᱷᱟᱱ ᱜᱮ ᱡᱚᱱᱚᱜᱚᱱ ᱚᱱᱟ ᱴᱟᱠᱟ ᱛᱮ ᱯᱚᱨᱤᱥᱮᱵᱟ ᱠᱚ ᱧᱟᱢᱟ ᱵᱤᱵᱷᱤᱱᱱᱚ ᱩᱛᱱᱟᱹᱣ ᱠᱟᱹᱢᱤ ᱦᱚᱨᱟ ᱞᱟᱹᱜᱤᱫ ᱛᱮ᱾ ᱚᱣᱟᱱ ᱱᱮᱥᱚᱱ ᱚᱣᱟᱱ ᱤᱞᱮᱠᱥᱚᱱ ᱢᱮᱱᱫᱚ ᱢᱤᱫ ᱥᱟᱶᱛᱮ ᱞᱳᱠᱥᱚᱵᱷᱟ ᱵᱟᱪᱷᱱᱟᱣ ᱟᱨ ᱵᱤᱫᱷᱟᱱᱥᱚᱵᱷᱟ ᱵᱟᱪᱷᱱᱟᱣ ᱡᱩᱫᱤ ᱦᱩᱭ ᱞᱮᱱᱠᱷᱟᱱ, ᱛᱟᱦᱚᱞᱮ ᱵᱤᱵᱷᱤᱱᱱᱚ ᱨᱟᱡᱽᱡᱚ ᱨᱮᱱ ᱡᱟᱦᱟᱸᱭ ᱟᱧᱪᱚᱞᱤᱠ ᱫᱚᱞ, ᱨᱟᱡᱽᱟᱹᱨᱤ ᱫᱚᱞ, ᱨᱤᱡᱤᱭᱚᱱᱟᱞ ᱯᱟᱨᱴᱤ ᱡᱟᱦᱟᱸᱭ ᱢᱮᱱᱟᱜ ᱟᱠᱟᱫ ᱠᱚᱣᱟ, ᱱᱩᱠᱩᱣᱟᱜ ᱚᱥᱛᱤᱛᱛᱚ ᱠᱤᱱᱛᱩ ᱢᱩᱪᱟᱹᱫ ᱞᱮᱠᱟ ᱥᱮ ᱱᱩᱠᱩᱣᱟᱜ ᱚᱥᱛᱤᱛᱛᱚ ᱵᱟᱝ ᱛᱟᱦᱮᱸ ᱫᱟᱲᱮᱭᱟᱜᱼᱟ᱾ ᱱᱚᱣᱟ ᱢᱤᱫᱴᱟᱝ ᱵᱚᱛᱚᱨ ᱠᱚ ᱟᱹᱭᱠᱟᱹᱣᱟ ᱵᱤᱨᱳᱫᱷᱤ ᱯᱚᱠᱠᱷᱚ ᱨᱮᱱ ᱦᱚᱲ ᱠᱚ᱾ ᱪᱮᱫᱟᱜ ᱥᱮ ᱡᱚᱠᱷᱚᱱ ᱞᱳᱠᱥᱚᱵᱷᱟ ᱵᱟᱪᱷᱱᱟᱣ ᱦᱩᱭᱩᱜᱼᱟ, ᱞᱳᱠᱥᱚᱵᱷᱟ ᱵᱟᱪᱷᱱᱟᱣ ᱨᱮᱭᱟᱜ ᱤᱥᱩ ᱵᱷᱮᱜᱟᱨ ᱜᱮ ᱛᱟᱦᱮᱱᱟ ᱟᱨ ᱵᱤᱵᱷᱤᱱᱱᱚ ᱨᱟᱡᱽᱡᱚ ᱨᱮᱭᱟᱜ ᱥᱮ ᱵᱤᱫᱷᱟᱱᱥᱚᱵᱷᱟ ᱨᱮᱭᱟᱜ ᱵᱟᱪᱷᱱᱟᱣ ᱡᱟᱦᱟᱸ ᱚᱠᱛᱚ ᱦᱩᱭᱩᱜᱼᱟ, ᱩᱱ ᱚᱠᱛᱚ ᱠᱤᱱᱛᱩ ᱤᱥᱩ ᱡᱩᱫᱟᱹ ᱜᱮ ᱛᱟᱦᱮᱱᱟ᱾ ᱱᱚᱣᱟ ᱞᱳᱠᱥᱚᱵᱷᱟ ᱵᱟᱪᱷᱱᱟᱣ ᱨᱮᱭᱟᱜ ᱤᱥᱩ ᱥᱟᱶᱛᱮ ᱵᱤᱵᱷᱤᱱᱱᱚ ᱨᱟᱡᱽᱡᱚ ᱨᱮᱭᱟᱜ ᱵᱤᱫᱷᱟᱱᱥᱚᱵᱷᱟ ᱤᱥᱩ ᱡᱩᱫᱤ ᱢᱤᱫ ᱞᱮᱱᱠᱷᱟᱱ, ᱛᱟᱦᱚᱞᱮ ᱱᱮᱥᱱᱟᱞ ᱯᱟᱨᱴᱤ ᱡᱟᱦᱟᱸᱭ ᱢᱮᱱᱟᱜ ᱟᱠᱟᱫ ᱠᱚᱣᱟ, ᱢᱮᱱᱫᱚ ᱱᱮᱥᱱᱟᱞ ᱤᱥᱩ ᱦᱚᱛᱮᱡ ᱛᱮ ᱡᱚᱠᱷᱚᱱ ᱞᱳᱠᱥᱚᱵᱷᱟ ᱵᱟᱪᱷᱱᱟᱣ ᱦᱩᱭᱩᱜᱼᱟ, ᱛᱚᱠᱷᱚᱱ ᱠᱤᱱᱛᱩ ᱱᱮᱥᱱᱟᱞ ᱯᱟᱨᱴᱤᱭᱟᱜ ᱢᱤᱫᱴᱟᱝ ᱯᱨᱚᱵᱷᱟᱵᱽ ᱛᱟᱦᱮᱱᱟ᱾ ᱱᱮᱥᱱᱟᱞ ᱤᱥᱩ ᱞᱮᱠᱟᱛᱮ ᱡᱟᱦᱟᱸ ᱫᱚ ᱫᱤᱥᱚᱢ ᱨᱮᱭᱟᱜ ᱱᱤᱨᱟᱯᱚᱛᱛᱟ ᱵᱮᱵᱚᱥᱛᱷᱟ, ᱫᱤᱥᱚᱢ ᱨᱮᱭᱟᱜ ᱥᱤᱠᱩᱨᱤᱴᱤ ᱵᱮᱵᱚᱥᱛᱷᱟ, ᱵᱤᱵᱷᱤᱱᱱᱚ ᱫᱤᱥᱚᱢ ᱥᱟᱶᱛᱮ ᱵᱷᱟᱨᱚᱛ ᱫᱤᱥᱚᱢ ᱨᱮᱭᱟᱜ ᱥᱟᱹᱜᱟᱹᱭ, ᱢᱮᱱᱫᱚ ᱤᱱᱴᱟᱨᱱᱮᱥᱱᱟᱞ ᱵᱮᱵᱚᱥᱛᱷᱟ, ᱦᱚᱸᱜᱼᱚ ᱱᱚᱣᱟ ᱠᱚ ᱵᱤᱥᱚᱭ ᱰᱤᱯᱮᱱᱰᱟᱭ ᱞᱳᱠᱥᱚᱵᱷᱟ ᱵᱟᱪᱷᱱᱟᱣ ᱨᱮ᱾ ᱟᱨ ᱵᱤᱫᱷᱟᱱᱥᱚᱵᱷᱟ ᱵᱟᱪᱷᱱᱟᱣ ᱨᱮ ᱟᱢᱟᱜ ᱯᱟᱥᱮᱨ ᱰᱟᱦᱟᱨ, ᱢᱮᱱᱫᱚ ᱟᱢ ᱡᱟᱦᱟᱸ ᱰᱟᱦᱟᱨ ᱛᱮᱢ ᱪᱟᱞᱟᱜ ᱦᱤᱡᱩᱜᱼᱟ, ᱚᱱᱟ ᱰᱟᱦᱟᱨ ᱨᱮᱭᱟᱜ ᱚᱵᱚᱥᱛᱷᱟ ᱪᱮᱫ ᱞᱮᱠᱟ ᱢᱮᱱᱟᱜᱼᱟ, ᱥᱚᱨᱠᱟᱨᱟᱜ ᱯᱚᱨᱤᱥᱮᱵᱟ ᱴᱷᱤᱠ ᱴᱷᱟᱠ ᱮᱢ ᱧᱟᱢᱮᱫᱼᱟ ᱥᱮ ᱵᱟᱝ, ᱟᱢᱟᱜ ᱟᱛᱳ ᱚᱲᱟᱜ ᱨᱮ ᱤᱞᱮᱠᱴᱨᱤᱠ ᱵᱮᱵᱚᱥᱛᱷᱟ ᱥᱮᱴᱮᱨ ᱟᱠᱟᱱᱟ ᱥᱮ ᱵᱟᱝ, ᱥᱮ ᱥᱚᱨᱠᱟᱨᱟᱜ ᱥᱠᱩᱞ ᱠᱚᱨᱮ ᱴᱷᱤᱠ ᱢᱚᱛᱚ ᱚᱞᱚᱜ ᱯᱟᱲᱦᱟᱜ ᱦᱩᱭᱩᱜ ᱠᱟᱱᱟ ᱥᱮ ᱵᱟᱝ, ᱦᱚᱸᱜᱼᱚ ᱱᱚᱣᱟ ᱠᱚ ᱢᱮᱴᱟᱨ ᱠᱤᱱᱛᱩ ᱵᱤᱫᱷᱟᱱᱥᱚᱵᱷᱟ ᱵᱟᱪᱷᱱᱟᱣ ᱨᱮ ᱧᱮᱞᱚᱜᱼᱟ᱾ ᱟᱨ ᱡᱟᱦᱟᱸ ᱚᱠᱛᱚ ᱵᱤᱫᱷᱟᱱᱥᱚᱵᱷᱟ ᱵᱟᱪᱷᱱᱟᱣ ᱥᱟᱶᱛᱮ ᱞᱳᱠᱥᱚᱵᱷᱟ ᱵᱟᱪᱷᱱᱟᱣ ᱦᱩᱭᱩᱜᱼᱟ, ᱩᱱ ᱚᱠᱛᱚ ᱠᱤᱱᱛᱩ ᱱᱮᱥᱱᱟᱞ ᱯᱟᱨᱴᱤ ᱢᱤᱫᱴᱟᱝ ᱡᱟᱛᱤᱭᱚ ᱤᱥᱩ ᱟᱛᱮ ᱡᱚᱠᱷᱚᱱ ᱯᱨᱚᱪᱟᱨ ᱠᱟᱹᱢᱤ ᱨᱮ ᱪᱟᱞᱟᱜᱼᱟ ᱥᱮ ᱯᱨᱚᱪᱟᱨ ᱯᱨᱚᱥᱟᱨᱮ ᱠᱚᱨᱟᱣᱟ, ᱩᱱ ᱚᱠᱛᱚ ᱠᱤᱱᱛᱩ ᱱᱮᱥᱱᱟᱞ ᱤᱥᱩ ᱠᱷᱟᱹᱛᱤᱨ ᱡᱟᱦᱟᱸ ᱵᱤᱫᱷᱟᱱᱥᱚᱵᱷᱟ ᱨᱮᱭᱟᱜ ᱨᱟᱡᱽᱡᱚ ᱨᱮᱭᱟᱜ ᱤᱥᱩ ᱠᱚ ᱢᱮᱱᱟᱜᱼᱟ, ᱚᱱᱟ ᱠᱚ ᱠᱤᱱᱛᱩ ᱫᱟᱵᱟᱜᱼᱟ᱾ ᱟᱨ ᱚᱱᱟ ᱫᱟᱵᱟᱣ ᱠᱷᱟᱹᱛᱤᱨ ᱟᱧᱪᱚᱞᱤᱠ ᱫᱚᱞ ᱠᱚᱣᱟᱜ ᱯᱨᱚᱵᱷᱟᱵᱽ ᱠᱤᱱᱛᱩ ᱪᱟᱵᱟᱜ ᱰᱟᱦᱟᱨ ᱨᱮ ᱪᱟᱞᱟᱣ ᱫᱟᱲᱮᱭᱟᱜᱼᱟ᱾ ᱟᱨ ᱚᱱᱟ ᱠᱷᱟᱹᱛᱤᱨ ᱜᱮ ᱵᱤᱨᱳᱫᱷᱤ ᱯᱚᱠᱠᱷᱚ ᱨᱮᱱ ᱦᱚᱲ ᱠᱚᱠᱚ ᱟᱭᱩᱢᱟᱹᱱᱮᱜᱼᱟ ᱥᱮ ᱩᱱᱠᱩᱣᱟᱜ ᱢᱤᱫᱴᱟᱝ ᱜᱩᱱᱟᱹᱱ, ᱡᱚᱠᱷᱚᱱ ᱞᱳᱠᱥᱚᱵᱷᱟ ᱵᱟᱪᱷᱱᱟᱣ ᱥᱟᱶᱛᱮ ᱵᱤᱵᱷᱤᱱᱱᱚ ᱯᱚᱱᱚᱛ ᱨᱮᱭᱟᱜ ᱵᱤᱫᱷᱟᱱᱥᱚᱵᱷᱟ ᱵᱟᱪᱷᱱᱟᱣ ᱦᱩᱭᱩᱜᱼᱟ, ᱩᱱ ᱚᱠᱛᱚ ᱠᱤᱱᱛᱩ ᱱᱮᱥᱱᱟᱞ ᱯᱟᱨᱴᱤ ᱵᱤᱡᱮᱯᱤ ᱢᱤᱫᱴᱟᱝ ᱮᱰᱵᱷᱟᱱᱴᱮᱡᱽ ᱮ ᱧᱟᱢᱟ᱾ ᱛᱚᱵᱮ ᱡᱩᱫᱤᱭᱳ ᱡᱟᱦᱟᱸ ᱚᱠᱛᱚ ᱞᱳᱠᱥᱚᱵᱷᱟ ᱵᱟᱪᱷᱱᱟᱣ ᱦᱩᱭ ᱟᱠᱟᱱᱟ, ᱩᱱ ᱚᱠᱛᱚ ᱵᱮᱥ ᱠᱤᱪᱷᱩ ᱯᱚᱱᱚᱛ ᱨᱮᱭᱟᱜ ᱵᱤᱫᱷᱟᱱᱥᱚᱵᱷᱟ ᱵᱟᱪᱷᱱᱟᱣ ᱦᱩᱭ ᱟᱠᱟᱱᱟ᱾ ᱡᱟᱦᱟᱸ ᱫᱚ ᱩᱫᱟᱦᱚᱨᱚᱱ ᱞᱮᱠᱟᱛᱮ ᱞᱟᱹᱭ ᱞᱮᱠᱷᱟᱱ, ᱡᱟᱦᱟᱸ ᱚᱠᱛᱚ ᱞᱳᱠᱥᱚᱵᱷᱟ ᱵᱟᱪᱷᱱᱟᱣ ᱦᱩᱭ ᱟᱠᱟᱱᱟ, ᱩᱱ ᱚᱠᱛᱚ ᱠᱤᱱᱛᱩ ᱩᱲᱤᱥᱥᱟ ᱯᱚᱱᱚᱛ ᱨᱮᱭᱟᱜ ᱵᱤᱫᱷᱟᱱᱥᱚᱵᱷᱟ ᱵᱟᱪᱷᱱᱟᱣ ᱦᱩᱭ ᱟᱠᱟᱱᱟ᱾ ᱵᱤᱫᱷᱟᱱᱥᱚᱵᱷᱟ ᱵᱟᱪᱷᱱᱟᱣ ᱨᱮ ᱵᱤᱡᱩ ᱡᱚᱱᱚᱛᱟ ᱫᱚᱞ, ᱱᱚᱵᱤᱱ ᱯᱟᱴᱴᱟᱱᱟᱭᱚᱠ, ᱩᱱᱤᱭᱟᱜ ᱨᱟᱡᱽᱟᱹᱨᱤ ᱫᱚᱞ ᱡᱤᱛᱠᱟᱹᱨᱮ ᱧᱟᱢ ᱟᱠᱟᱫᱟ᱾ ᱢᱮᱱᱠᱷᱟᱱ ᱡᱟᱛᱤᱭᱚ ᱤᱥᱩ ᱞᱮᱠᱟᱛᱮ ᱵᱤᱡᱮᱯᱤ ᱠᱤᱱᱛᱩ ᱩᱲᱤᱥᱥᱟ ᱯᱚᱱᱚᱛ ᱠᱷᱚᱱ ᱟᱴ ᱜᱚᱴᱟᱝ ᱥᱤᱴ ᱨᱮ ᱡᱤᱛᱠᱟᱹᱨ ᱟᱠᱟᱱᱟᱭ᱾ ᱴᱷᱤᱠ ᱚᱱᱠᱟ ᱜᱮ ᱫᱤᱞᱞᱤ ᱯᱚᱱᱚᱛ ᱨᱮᱭᱟᱜ ᱠᱟᱛᱷᱟ ᱞᱟᱹᱭ ᱞᱮᱠᱷᱟᱱ, ᱫᱤᱞᱞᱤ ᱯᱚᱱᱚᱛ ᱨᱮᱦᱚᱸ 70 ᱜᱚᱴᱟᱝ ᱥᱤᱴ ᱢᱩᱫᱽᱨᱮ 63 ᱜᱚᱴᱟᱝ ᱥᱤᱴ ᱟᱛᱮ ᱥᱚᱨᱠᱟᱨᱮ ᱵᱮᱱᱟᱣ ᱠᱮᱜᱼᱟ ᱫᱤᱞᱞᱤ ᱨᱮ ᱟᱢ ᱟᱫᱢᱤ ᱯᱟᱨᱴᱤ, ᱚᱨᱵᱤᱱᱫ ᱠᱮᱡᱨᱤᱣᱟᱞᱟᱜ ᱟᱢ ᱟᱫᱢᱤ ᱯᱟᱨᱴᱤ᱾ ᱟᱨ ᱥᱟᱱᱟᱢ ᱜᱚᱴᱟᱝ ᱞᱳᱠᱥᱚᱵᱷᱟ ᱥᱤᱴ ᱨᱮ ᱠᱤᱱᱛᱩ ᱵᱤᱡᱮᱯᱤ ᱜᱮ ᱡᱤᱛᱠᱟᱹᱨᱮ ᱧᱟᱢ ᱠᱮᱫᱟ᱾ ᱛᱚ ᱡᱟᱭᱦᱳᱠ, ᱚᱣᱟᱱ ᱱᱮᱥᱚᱱ ᱚᱣᱟᱱ ᱤᱞᱮᱠᱥᱚᱱ ᱵᱮᱵᱚᱥᱛᱷᱟ ᱤᱫᱤ ᱠᱟᱛᱮ ᱥᱮ ᱚᱣᱟᱱ ᱱᱮᱥᱚᱱ ᱚᱣᱟᱱ ᱤᱞᱮᱠᱥᱚᱱ ᱵᱮᱵᱚᱥᱛᱷᱟ ᱟᱵᱚ ᱫᱤᱥᱚᱢ ᱨᱮ ᱛᱤᱱᱟᱹᱜ ᱜᱟᱱ ᱱᱟᱯᱟᱭ ᱦᱩᱭᱩᱜᱼᱟ ᱦᱟᱯᱮᱱ ᱫᱤᱱ ᱨᱮ, ᱚᱱᱟ ᱠᱚ ᱤᱫᱤ ᱠᱟᱛᱮ ᱠᱚᱢᱮᱱᱴ ᱛᱟᱵᱚᱱᱟᱯᱮ᱾ ᱟᱯᱮ ᱠᱚᱣᱟᱜ ᱨᱟᱭ ᱦᱚᱸ ᱮᱠᱟᱱᱛᱚ ᱞᱟᱹᱠᱛᱤ ᱢᱮᱱᱟᱜᱼᱟ᱾ ᱟᱨ ᱛᱮᱦᱮᱧᱟᱜ ᱯᱚᱨᱵᱚ ᱫᱚ ᱱᱚᱰᱮ ᱜᱤᱧ ᱢᱩᱪᱟᱹᱫᱮᱜᱼᱟ᱾ ᱟᱹᱰᱤ ᱞᱚᱜᱚᱱ ᱧᱟᱯᱟᱢ ᱦᱩᱭᱩᱜᱼᱟ ᱮᱴᱟᱜ ᱢᱤᱫᱴᱟᱝ ᱥᱟᱛᱟᱢ ᱤᱫᱤ ᱠᱟᱛᱮ᱾ ᱢᱟ ᱮᱱᱠᱷᱟᱱ ᱥᱟᱱᱟᱢ ᱠᱚ ᱡᱚᱦᱟᱨ᱾